ᱠᱨᱩᱥ ᱨᱮᱭᱟᱜ ᱪᱤᱠᱷᱱᱟᱹ ᱵᱚᱱ ᱵᱮᱱᱟᱣᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱟᱹᱭᱩᱵ ᱠᱚᱭ ᱡᱚᱝ᱾ ᱮ ᱤᱧ ᱨᱮᱱ ᱤᱥᱥᱚᱨ, ᱤᱧ ᱫᱚᱧ ᱯᱟᱹᱛᱭᱟᱹᱣ ᱟᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱮᱵᱟᱣᱟᱢ ᱠᱟᱱᱟ᱾ ᱟᱢᱮᱢ ᱮᱢ ᱟᱠᱟᱣᱟᱫᱤᱧ ᱡᱚᱛᱚ ᱵᱷᱟᱜᱮᱭᱟᱜ ᱤᱭᱟᱹᱛᱮ ᱟᱨ ᱟᱥᱚᱠᱟᱭᱛᱮ ᱛᱤᱦᱤᱧ ᱟᱢ ᱴᱷᱮᱱ ᱠᱷᱚᱱᱤᱧ ᱧᱟᱢ ᱟᱠᱟᱫ ᱵᱷᱟᱜᱮᱭᱟᱜ ᱤᱭᱟᱹᱛᱮᱧ ᱥᱟᱨᱦᱟᱣᱮᱫ ᱢᱮ ᱠᱟᱱᱟ᱾ ᱮ ᱡᱚᱛᱚ ᱥᱚᱱᱚᱛ ᱦᱚᱲ ᱠᱚ, ᱤᱧ ᱥᱟᱶᱛᱮ ᱤᱥᱥᱚᱨᱟᱜ ᱫᱟᱭᱟ ᱥᱟᱨᱦᱟᱣ ᱯᱮ᱾ ᱮ ᱥᱚᱱᱚᱛ ᱟᱛᱢᱟ, ᱚᱠᱟ ᱠᱟᱹᱭ ᱛᱤᱦᱤᱧᱤᱧ ᱠᱟᱹᱭ ᱟᱠᱟᱫᱟ, ᱚᱱᱟ ᱠᱚ ᱫᱤᱥᱟᱹᱭ ᱞᱟᱹᱜᱤᱫ ᱢᱟᱨᱥᱟᱞᱟᱹᱧ ᱢᱮ ᱟᱨ ᱚᱱᱟ ᱠᱚ ᱤᱭᱟᱹᱛᱮ ᱥᱟᱹᱨᱤ ᱠᱟᱥᱛᱟᱣ ᱫᱮ ᱤᱢᱟᱹᱧ ᱢᱮ᱾ ᱪᱮᱫ ᱟᱢ ᱫᱚ ᱛᱤᱦᱤᱧ ᱡᱟᱦᱟᱱ ᱦᱩᱫᱤᱥ, ᱠᱟᱛᱷᱟ ᱥᱮ ᱠᱟᱹᱢᱤ ᱨᱮ ᱤᱥᱥᱚᱨᱮᱢ ᱱᱟᱨᱟᱡᱽ ᱦᱚᱪᱚ ᱟᱠᱟᱫᱮᱭᱟ ᱥᱮ ᱵᱟᱝ? ᱢᱤᱫ ᱜᱷᱟᱹᱲᱤ ᱛᱷᱤᱨ ᱠᱟᱛᱮ ᱢᱚᱱ ᱰᱩᱸᱰᱷᱟᱹᱣ ᱛᱟᱢ᱾ ᱠᱟᱥᱛᱟᱣ ᱠᱚᱭ ᱡᱚᱝ᱾ ᱮ ᱤᱧ ᱨᱮᱱ ᱤᱥᱥᱚᱨ, ᱟᱢᱤᱧ ᱵᱮᱢᱟᱱᱚᱛ ᱠᱮᱫ ᱢᱮᱛᱮᱧ ᱠᱟᱥᱛᱟᱜ ᱠᱟᱱᱟ᱾ ᱤᱧᱟᱹᱜ ᱡᱚᱛᱚ ᱠᱟᱹᱭᱤᱧ ᱦᱤᱨᱠᱷᱟᱹᱣᱟᱜ ᱠᱟᱱᱟ, ᱮᱱᱛᱮᱧ ᱠᱟᱹᱭ ᱠᱮᱫ ᱛᱮ ᱟᱢᱟᱜ ᱵᱤᱱ ᱢᱩᱪᱟᱹᱫ ᱟᱱ ᱵᱷᱟᱹᱞᱟᱹᱭᱤᱧ ᱱᱟᱨᱟᱡᱽ ᱦᱚᱪᱚ ᱠᱮᱫ ᱛᱟᱢᱟ᱾ ᱟᱨ ᱥᱮᱨᱢᱟ ᱥᱩᱠ ᱟᱫ ᱠᱟᱛᱮ ᱱᱚᱨᱚᱠ ᱠᱩᱱ ᱨᱮ ᱠᱷᱟᱫᱽᱞᱮ ᱚᱪᱚᱜ ᱞᱮᱠᱤᱧ ᱦᱩᱭ ᱟᱠᱟᱱᱟ᱾ ᱱᱤᱛᱚᱜ ᱢᱚᱱᱮᱧ ᱩᱨᱤᱡ ᱮᱫ ᱠᱟᱱᱟ, ᱟᱢᱟᱜ ᱥᱚᱱᱚᱛ ᱥᱟᱹᱦᱟᱹᱭ ᱛᱮ ᱛᱤᱥ ᱦᱚᱸ ᱵᱟᱹᱧ ᱵᱮᱢᱟᱱᱚᱛ ᱢᱮᱭᱟ ᱟᱨ ᱠᱟᱹᱭ ᱨᱮᱭᱟᱜ ᱢᱩᱦᱤᱢ ᱠᱚᱧ ᱮᱲᱮᱲᱟ᱾ ᱟᱢᱮᱱ᱾ ᱮ ᱥᱟᱱᱟᱢ ᱫᱟᱲᱮᱭᱟᱱ ᱤᱥᱥᱚᱨ, ᱢᱮᱫ ᱨᱮᱭᱟᱜ ᱯᱤᱯᱱᱤ ᱞᱮᱠᱟ ᱦᱚᱨᱦᱚᱭᱤᱧ ᱢᱮ ᱟᱨ ᱟᱢᱟᱜ ᱯᱷᱟᱹᱠᱲᱟᱹᱜ ᱩᱢᱩᱞ ᱨᱮ ᱜᱩᱸᱜᱩᱫᱤᱧ ᱢᱮ᱾ ᱛᱤᱦᱤᱧ ᱧᱤᱫᱟᱹ ᱥᱟᱱᱟᱢ ᱵᱟᱹᱲᱤᱡᱟᱜ ᱠᱷᱚᱱ ᱫᱩᱜᱤᱧ ᱢᱮ ᱟᱨ ᱡᱟᱹᱯᱤᱫ ᱚᱠᱛᱮ ᱨᱮ ᱨᱩᱠᱷᱤᱭᱟᱹᱭᱤᱧ ᱢᱮ, ᱡᱮᱢᱚᱱ ᱡᱤᱥᱩ ᱠᱷᱨᱤᱥᱴ ᱥᱟᱶᱛᱮ ᱡᱟᱜᱽᱣᱟᱨ ᱛᱮᱧ ᱛᱟᱦᱮᱱ ᱟᱨ ᱠᱷᱩᱞᱟᱹᱥ ᱟᱛᱮᱧ ᱜᱤᱛᱤᱡ ᱡᱚᱝ᱾ ᱮ ᱵᱷᱟᱹᱜᱤ ᱡᱤᱥᱩ, ᱤᱧ ᱫᱚ ᱤᱧᱟᱹᱜ ᱟᱛᱢᱟ ᱟᱢᱟᱜ ᱛᱤᱨᱮᱧ ᱡᱤᱢᱟᱹᱭᱮᱫ ᱠᱟᱱᱟ᱾ ᱫᱟᱭᱟ ᱠᱟᱛᱮ ᱚᱱᱟ ᱟᱛᱟᱝ ᱛᱤᱧ ᱢᱮ᱾ ᱮ ᱥᱚᱱᱚᱛ ᱢᱟᱹᱨᱤᱭᱟᱹ, ᱤᱸᱜᱟᱹᱧ ᱦᱩᱭᱩᱜ ᱢᱮ᱾ ᱮ ᱤᱧᱨᱮᱱ ᱵᱷᱟᱹᱜᱤ ᱦᱚᱨᱦᱚᱭᱤᱡ ᱫᱩᱛ, ᱱᱚᱣᱟ ᱧᱤᱫᱟᱹ ᱵᱷᱚᱨ ᱛᱟᱹᱝᱠᱷᱤᱭᱤᱧ ᱢᱮ᱾ ᱮ ᱥᱚᱱᱚᱛ ᱰᱟᱺᱜᱩᱣᱟᱹ ᱢᱟᱹᱨᱤᱭᱟᱹ, ᱥᱚᱱᱚᱛ ᱡᱳᱥᱮᱯ ᱟᱨ ᱥᱤᱨᱢᱟ ᱨᱮᱱ ᱡᱚᱛᱚ ᱫᱩᱛ ᱟᱨ ᱥᱚᱱᱚᱛ ᱦᱚᱲ ᱠᱚ ᱠᱚᱭᱟᱹᱧ ᱯᱮ, ᱡᱮᱢᱚᱱ ᱤᱧ ᱫᱚ ᱱᱚᱣᱟ ᱧᱤᱫᱟᱹ ᱥᱟᱱᱟᱢ ᱠᱟᱹᱭ ᱟᱨ ᱵᱟᱹᱲᱤᱡ ᱠᱷᱚᱱᱤᱧ ᱵᱟᱧᱪᱟᱜ᱾ ᱥᱟᱯᱟ ᱥᱮᱸᱜᱮᱞ ᱨᱮᱱ ᱠᱚ ᱤᱥᱥᱚᱨᱟᱜ ᱫᱟᱭᱟᱛᱮ ᱥᱩᱞᱩᱠ ᱛᱮᱠᱚ ᱡᱤᱨᱟᱹᱣ ᱡᱚᱝ ᱢᱟ᱾ ᱮ ᱯᱨᱚᱵᱷᱩ, ᱡᱟᱭᱡᱩᱜᱽ ᱡᱤᱨᱟᱹᱣ ᱮᱢᱟ ᱠᱚᱢ ᱟᱨ ᱡᱟᱭᱡᱩᱜᱽ ᱢᱟᱨᱥᱟᱞ ᱩᱱᱠᱩ ᱨᱮ ᱡᱷᱟᱞᱠᱟᱜ ᱢᱟ᱾ ᱟᱢᱮᱱ᱾